ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱛᱮᱦᱮᱧ ᱦᱩᱭᱩᱜ ᱠᱟᱱᱟ ᱵᱤᱥᱱᱩᱣᱟᱜ ᱵᱟᱨᱛᱷᱰᱮ, ᱟᱨ ᱟᱞᱮ ᱫᱚ ᱠᱮᱠ ᱠᱤᱨᱤᱧ ᱞᱮ ᱦᱮᱡ ᱟᱠᱟᱱᱟᱞᱮ ᱵᱤᱥᱱᱩ ᱠᱮᱠ ᱞᱮ ᱜᱮᱫ ᱦᱚᱪᱚᱭᱮ ᱠᱷᱟᱹᱛᱤᱨ᱾ ᱛᱚ ᱪᱚᱞᱚ ᱠᱚᱱᱴᱤᱱᱤᱭᱩ ᱨᱮ ᱛᱟᱦᱮᱱ ᱯᱮ, ᱡᱟᱹᱥᱛᱤ ᱠᱟᱛᱷᱟ ᱵᱟᱹᱧ ᱨᱚᱲ ᱮᱫᱟ, ᱧᱮᱞ ᱤᱫᱤ ᱯᱮ ᱪᱮᱫ ᱠᱚᱞᱮ ᱪᱤᱠᱟᱹᱭᱮᱫᱟ᱾ আর ছুরি দিয়ে দাও আমাদেরকে। আমরা একবার নিয়েছিলাম, তখন ছুরি ভুলে গেছি কে ইয়ে। আসছে না। এখানে দেশলাই পাওয়া যাবে না? আচ্ছা, ঠিক আছে। ᱟᱨ ᱪᱮᱫ, ᱟᱨ ᱪᱮᱫ, ᱟᱨ ᱪᱮᱫ, ᱟᱨ ᱪᱮᱫ, ᱟᱨ ᱪᱮᱫ? ᱟᱨ ᱪᱮᱫ? ᱟᱪᱪᱷᱟ, ᱟᱪᱪᱷᱟ, ᱚᱱᱟ ᱤᱭᱟᱹ ᱵᱟᱹᱱᱩᱜᱼᱟ, ᱚᱱᱟ ᱦᱮᱯᱤ ᱵᱟᱨᱛᱷᱰᱮ, ᱚᱱᱮ ᱚᱱᱟ? ᱚᱱᱟ ᱮᱢ ᱠᱟᱫᱟᱭ? ᱛᱟᱦᱞᱮ ᱟᱫᱚ ᱪᱮᱫ ᱦᱚᱸ ᱵᱟᱵᱚᱱ ᱦᱟᱛᱟᱣᱟ ᱛᱚ? ᱟᱹᱜᱩ ᱠᱮᱫᱟ ᱡᱟᱦᱟᱸᱧ ᱧᱟᱢ ᱠᱮᱫᱟ᱾ ᱛᱚ ᱜᱟᱛᱮ ᱠᱚ, ᱠᱮᱠ ᱦᱟᱛᱟᱣ ᱠᱟᱛᱮ ᱞᱮ ᱪᱟᱞᱟᱜ ᱠᱟᱱᱟ ᱟᱨ ᱧᱩᱛ ᱨᱮ ᱢᱮᱱᱟᱜ ᱞᱮ ᱦᱚᱛᱮᱡ ᱛᱮ ᱩᱱᱟᱹᱜ ᱵᱷᱟᱜᱮ ᱴᱷᱤᱠ ᱫᱚ ᱤᱧᱟᱹᱜ ᱢᱮᱫᱦᱟ ᱦᱚᱸ ᱵᱟᱝ ᱧᱮᱧᱟᱢᱚᱜ ᱠᱟᱱᱟ᱾ ᱟᱨ ᱟᱞᱮ ᱡᱮᱦᱮᱛᱩ ᱜᱤᱫᱽᱨᱟᱹ ᱦᱚᱸᱞᱮ ᱠᱚᱢ ᱜᱮᱭᱟᱞᱮ, ᱛᱚ ᱚᱱᱟ ᱦᱚᱛᱮᱡ ᱛᱮ ᱠᱚᱢ ᱜᱮᱠᱚ ᱦᱤᱡᱩᱜ ᱠᱟᱱᱟ ᱠᱚ᱾ ᱡᱚᱛᱚ ᱮᱢᱱᱤ ᱛᱮ ᱵᱟᱹᱱᱩᱜ ᱠᱚᱣᱟ ᱱᱚᱰᱮ, ᱟᱹᱰᱤ ᱦᱚᱲ ᱜᱮ ᱚᱲᱟᱜ ᱠᱚ ᱪᱟᱞᱟᱣ ᱠᱟᱱᱟ᱾ ᱛᱚ ᱡᱟᱠ ᱜᱮ, ᱫᱚᱢᱮ ᱠᱟᱛᱷᱟ ᱵᱟᱹᱧ ᱵᱟᱹᱲᱛᱤᱭᱟ, ᱠᱟᱨᱚᱱ ᱮᱢᱱᱤ ᱛᱮ ᱟᱹᱰᱤ ᱡᱳᱨ ᱫᱮᱨᱤ ᱠᱟᱱᱟᱞᱮ᱾ ᱟᱨ ᱴᱷᱤᱠ ᱜᱮᱭᱟ ᱛᱟᱦᱞᱮ, ᱦᱩᱭ ᱠᱟᱱᱟ ᱱᱤᱭᱟᱹ ᱵᱤᱵᱮᱠ ᱫᱟᱞ ᱠᱤᱱ ᱧᱮᱞᱮ ᱠᱟᱱ ᱫᱚ᱾ ᱪᱚᱞᱚ, ᱮᱠᱟᱞᱛᱮ ᱦᱟᱸᱰᱮ ᱡᱟᱦᱟᱸ ᱨᱮ ᱠᱮᱠ ᱜᱮᱫ ᱦᱚᱪᱚ ᱦᱩᱭᱩᱜ ᱠᱟᱱᱟ, ᱚᱸᱰᱮ ᱜᱮ ᱪᱟᱞᱟᱜ ᱦᱩᱭᱩᱜᱼᱟ᱾ ᱵᱟᱝ ᱦᱩᱭᱩᱜ ᱠᱟᱱᱟ? ᱵᱟᱨᱛᱷᱰᱮ ᱵᱚᱭ ᱯᱷᱳᱱ ᱟᱠᱟᱫ? ᱤᱧ ᱯᱷᱳᱱ ᱟᱫᱮᱭᱟ, ᱤᱧ ᱨᱩᱢ ᱨᱮ ᱢᱤᱱᱟᱹᱧᱟ᱾ ᱩᱱᱤ ᱯᱷᱳᱱ ᱟᱫᱮ ᱛᱟᱦᱮᱸᱫ? ᱦᱮᱸ, ᱥᱟᱹᱜᱩᱱ ᱚᱠᱚᱭ ᱡᱚᱛᱚ ᱦᱚᱲᱤᱧ ᱯᱷᱳᱱ ᱟᱠᱟᱫ ᱠᱚᱣᱟ, ᱛᱚᱵᱮ ᱟᱢᱮᱢ ᱥᱟᱵ ᱠᱮᱫᱟ᱾ ᱮᱭ ᱛᱚ, ᱤᱧ ᱱᱚᱸᱰᱮ ᱟᱥᱮ᱾ ᱟᱨ ᱟᱹᱵᱤᱱ ᱧᱩᱛ ᱨᱮᱵᱤᱱ ᱫᱩᱲᱩᱵ ᱠᱟᱱ ᱛᱟᱦᱮᱸᱫ, ᱥᱚᱱᱫᱮᱦᱚ ᱦᱩᱭᱩᱜ ᱠᱟᱱᱟ ᱠᱤᱱᱛᱩ᱾ ᱚᱱᱮᱠ ᱠᱤᱪᱷᱩ ᱠᱚᱨᱮছি, ᱛᱚ ᱡᱟনিস না। আমি তো ওনার ᱵᱟᱞᱮ ᱞᱟᱹᱭᱮᱫ ᱫᱚ, ᱵᱟᱠᱚ ᱪᱤᱠᱟᱹ ᱵᱷᱟᱜᱮ ᱜᱮᱭᱟ ᱥᱮ? ᱯᱷᱞᱮᱵᱟᱨ ᱵᱷᱟᱜᱮ ᱢᱮᱱᱟᱜᱼᱟ, ᱚᱱᱠᱟ ᱥᱮᱫ ᱠᱚ ᱩᱫᱩᱜ ᱜᱟᱱᱚᱜᱼᱟ᱾ ᱥᱚᱱᱫᱮᱦᱚ ᱟᱪᱷᱮ, ᱫᱮᱠ᱾ ᱦᱮᱸ᱾ ᱵᱟᱭ ᱵᱤᱫᱚᱜ ᱠᱟᱱᱟ, ᱟᱞᱚᱢ ᱵᱟᱹᱲᱤᱡᱟ ᱚᱱᱟᱴᱟ᱾ ᱟᱨᱮ, ᱚᱠᱟ ᱫᱚ ᱵᱟᱝ᱾ ᱚᱱᱟ ᱯᱷᱟᱸᱠᱟ ᱨᱮ? ᱚᱱᱠᱟ ᱠᱟᱛᱮ᱾ ᱮᱭ ᱡᱮ ᱵᱷᱟᱨᱮ ᱵᱷᱟᱨᱮ ᱧᱚᱜ ᱠᱟᱹᱴᱤᱡ᱾ ᱚᱱᱠᱟᱱᱟᱜ᱾ ᱮᱠᱩ ᱟᱨ ᱵᱟᱹᱲᱤᱡ ᱫᱟ᱾ ᱚᱱᱠᱟ᱾ ᱴᱷᱤᱠ ᱜᱮᱭᱟ ᱛᱚ? ᱵᱟᱨᱛᱷᱰᱮ ᱵᱚᱭ ᱞᱟᱹᱜᱤᱫ ᱛᱮ ᱣᱮᱴᱤᱝ ᱨᱮ ᱢᱮᱱᱟᱭ ᱠᱟᱫᱮᱭᱟ ᱱᱚᱜᱼᱚᱭ᱾ I'm so tired. ᱟᱹᱰᱤ ᱴᱟᱭᱟᱨᱰ ᱜᱤᱭᱟᱹᱧ ᱤᱧ᱾ ᱛᱮᱦᱮᱧ ᱟᱹᱰᱤ ᱥᱟᱺᱜᱤᱧ ᱤᱧ ᱟᱹᱪᱩᱨ ᱟᱠᱟᱱᱟ, ᱟᱹᱰᱤ ᱦᱟᱱᱛᱮ ᱱᱟᱛᱮ ᱠᱟᱛᱮ ᱮᱠᱫᱚᱢ᱾ ᱟᱯᱮ ᱥᱟᱞᱟᱜ ᱡᱚᱛᱚ ᱠᱤᱪᱷᱩ ᱵᱟᱹᱧ ᱥᱮᱭᱟᱨ ᱫᱟᱲᱮ ᱠᱟᱫᱟ, ᱠᱟᱨᱚᱱ ᱵᱚᱦᱚᱜ ᱨᱮᱜᱮ ᱵᱟᱝ ᱛᱟᱦᱮᱸ ᱠᱟᱱ ᱛᱤᱧᱟᱹ, ᱦᱤᱲᱤᱧ ᱟᱠᱟᱫ ᱯᱮ ᱛᱟᱦᱮᱸ ᱤᱧ᱾ ᱠᱤᱪᱷᱩ ᱢᱟᱱᱮ ᱞᱟᱹᱭ ᱛᱮᱱᱟᱜ ᱦᱚᱸ ᱵᱟᱹᱱᱩᱜ ᱛᱤᱧᱟᱹ᱾ ᱢᱤᱫᱴᱮᱡ ᱚᱲᱟᱜ ᱯᱟᱸᱡᱟᱧ ᱪᱟᱞᱟᱣ ᱞᱮᱱᱟ ᱤᱧ ᱞᱟᱹᱜᱤᱫ, ᱚᱸᱰᱮ ᱚᱲᱟᱜ ᱨᱮ ᱛᱟᱦᱮᱱ ᱞᱟᱹᱜᱤᱫ ᱟᱨᱠᱤ, ᱵᱷᱟᱲᱟ ᱚᱲᱟᱜ᱾ ᱛᱚ ᱚᱱᱟᱛᱮ ᱥᱨᱤᱱᱤᱠᱮᱛᱚᱱ ᱥᱮᱫ ᱪᱟᱞᱟᱣ ᱦᱩᱭ ᱞᱮᱱᱟ᱾ ᱛᱟᱨᱯᱚᱨ ᱚᱱᱛᱮ ᱠᱷᱚᱱᱟᱜ ᱠᱮᱠ ᱠᱚ ᱦᱟᱛᱟᱣ ᱠᱟᱛᱮ ᱱᱤᱛᱚᱜ ᱦᱤᱡᱩᱜ ᱦᱩᱭᱩᱜ ᱠᱟᱱᱟ, ᱢᱟᱱᱮ ᱛᱤᱱᱟᱹᱜ ᱛᱟᱲᱟᱛᱟᱲᱤ ᱚᱱᱟ ᱦᱚᱸ᱾ ᱟᱨ ᱵᱟᱨᱛᱷᱰᱮ ᱵᱚᱭ ᱦᱚᱸ ᱵᱟᱹᱱᱩᱭ ᱠᱟᱫᱮᱭᱟ, ᱵᱟᱝ ᱦᱤᱡᱩᱜ ᱠᱟᱱᱟᱭ, ᱞᱮᱴ ᱠᱟᱫᱟᱭ᱾ ᱵᱟᱭ ᱦᱮᱡ ᱦᱚᱫᱚᱜ ᱠᱟᱱᱟ ᱵᱟᱨᱛᱷᱰᱮ ᱵᱚᱭ ᱦᱚᱸ, ᱪᱤᱠᱟᱹᱭᱟᱢ? ᱢᱟᱱᱮ ᱵᱟᱨ ᱦᱚᱲ ᱛᱮᱠᱤᱱ ᱟᱹᱜᱩᱭᱮ ᱠᱟᱱᱟ, ᱪᱮᱱ ᱜᱚᱞᱟ ᱠᱟᱛᱮ ᱦᱚᱸ ᱵᱟᱠᱚ ᱟᱹᱜᱩ ᱫᱟᱲᱮᱭᱟᱭ ᱠᱟᱱᱟ᱾ ᱵᱟᱨᱛᱷᱰᱮ ᱵᱚᱭ ᱞᱮ ᱚᱯᱮᱠᱠᱷᱟ ᱠᱚᱨᱮᱭᱟ, ᱠᱚᱭᱚᱜ ᱠᱟᱫᱟ᱾ ᱳᱭ ᱛᱚᱨᱟ ᱟᱞᱮ ᱧᱮᱞ ᱠᱟᱱᱟ ᱛᱟᱦᱮᱱ ᱯᱮ᱾ ᱪᱮᱫᱟᱜ ᱯᱟᱸᱡᱟᱭ ᱫᱟ ᱤᱭᱟᱹ? ᱨᱟᱥᱛᱟ ᱨᱮ ᱢᱮ᱾ ᱮᱜᱮᱨᱤᱧᱟ ᱠᱚ᱾ ᱥᱚᱨᱤ᱾ ᱟᱯᱮ ᱦᱟᱹᱱᱠᱩ ᱵᱟᱠᱚ ᱦᱤᱡᱩᱜ ᱠᱟᱱᱟ, ᱦᱟᱱᱠᱩ ᱦᱟᱱᱟ ᱥᱮᱫ ᱨᱮ ᱠᱚ ᱵᱟᱢ ᱞᱟᱸᱫᱟᱭᱮᱫᱟ ᱪᱮᱫᱟᱜ? ᱵᱟᱹᱧ ᱧᱮᱞ ᱞᱮᱫᱟ, ᱪᱤᱠᱟᱹᱭᱮᱱᱟ? ᱞᱟᱸᱫᱟᱭ ᱫᱟᱢ ᱪᱮᱫᱟᱜ? ᱩᱱᱤ ᱵᱟᱨᱛᱷᱰᱮ ᱱᱤᱭᱮ ᱪᱮᱫ ᱮᱢ ᱢᱮᱱᱟ? ᱡᱟᱦᱟᱱᱟᱜ ᱠᱟᱛᱷᱟ ᱞᱟᱹᱭ ᱢᱮ᱾ ᱟᱹᱰᱤ ᱮᱥᱮᱞ ᱜᱮᱢ ᱧᱮᱞᱚᱜ ᱠᱟᱱᱟ᱾ ᱪᱷᱤ! ᱮ ᱢᱟᱢᱟ᱾ ᱟᱞᱚᱢ ᱚᱱᱠᱟᱭᱟ᱾ ᱤᱭᱟᱹ᱾ ᱮ ᱫᱟᱭ, ᱱᱚᱰᱮ ᱥᱩᱨᱩᱜ ᱢᱮ ᱫᱟ᱾ ᱫᱟ᱾ ᱥᱩᱨᱩᱜ ᱢᱮ, ᱪᱚᱞᱚ᱾ ᱢᱟ, ᱥᱩᱨᱩᱜ ᱯᱮ᱾ ᱟᱢ ᱫᱟᱫᱟ ᱠᱟᱱᱟᱭ, ᱥᱩᱨᱩᱜ ᱢᱮ᱾ ᱟᱢ ᱥᱩᱨᱩᱜ ᱢᱮ᱾ ᱤᱧ ᱢᱟ ᱠᱮᱢᱮᱨᱟᱧ ᱥᱟᱵ ᱠᱟᱜᱼᱟ᱾ ᱜᱚᱜᱚ ᱢᱮᱱᱟᱭᱟ ᱞᱟᱭᱤᱱ ᱨᱮ᱾ ᱦᱚᱯᱚᱱ ᱦᱚᱯᱚᱱ᱾ ᱡᱟᱦᱟᱸᱭ ᱜᱮ ᱢᱤᱫ ᱦᱚᱲ ᱥᱟᱵ ᱯᱮᱥᱮ᱾ Happy birthday to you. Happy birthday to you. Happy birthday dear Vishnu. Happy birthday to you. আমরা আগুন শেষ হয়ে গেছে। ᱦᱟᱯᱮ ᱨᱮ, ᱦᱟᱯᱮ ᱨᱮ, ᱦᱟᱯᱮ ᱨᱮ, ᱵᱟᱢ ᱵᱩᱡᱽ ᱫᱟᱲᱮᱭᱟᱜ ᱠᱟᱱᱟ᱾ Wow, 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 like it. ᱟᱪᱪᱷᱟ, ᱟᱪᱪᱷᱟ, ᱟᱪᱪᱷᱟ᱾ Wow, wow. ᱵᱟᱝ, ᱟᱯᱮ ᱜᱮ ᱞᱟᱦᱟ ᱨᱮ᱾ ᱳ ᱵᱟᱵᱟᱨᱮ, ᱵᱟᱵᱟᱨᱮ᱾ ᱵᱟᱢ ᱢᱮᱠᱟᱯ ᱫᱟᱲᱮᱭᱟᱜ ᱠᱟᱱᱟ ᱵᱷᱟᱜᱮ ᱞᱮᱠᱟ ᱥᱟᱹᱜᱩᱱ᱾ ᱱᱚᱜᱼᱚᱭ ᱤᱧ ᱴᱷᱮᱱ ᱤᱧᱟᱹᱜ ᱛᱤ ᱵᱟᱹᱱᱩᱜ ᱛᱤᱧᱟᱹ ᱵᱟᱝ ᱴᱷᱤᱠ ᱴᱷᱟᱠ᱾ ᱟᱨ ᱵᱟᱠᱷᱟᱡ ᱫᱚ ᱟᱞᱚᱯᱮ ᱧᱮᱞ ᱴᱷᱤᱠ ᱦᱚᱪᱚᱭᱟ᱾ ᱠᱨᱤᱢ, ᱠᱨᱤᱢ᱾ ᱟᱹᱰᱤ ᱮᱥᱮᱞ ᱜᱮᱢ ᱧᱮᱞᱚᱜ ᱠᱟᱱᱟ᱾ ᱟᱢ ᱫᱚ ᱚᱸᱰᱮ ᱵᱞᱚᱜ ᱠᱚ ᱢᱮᱱ ᱠᱟᱜ ᱢᱮᱭᱟ, ᱵᱩᱡᱽ? ᱮᱥᱮᱞ ᱜᱮᱯᱮ ᱧᱮᱞᱚᱜ ᱠᱟᱱᱟ᱾ ᱪᱮᱫ ᱠᱚᱯᱮ ᱚᱡᱚᱜ ᱟᱹᱜᱩ ᱠᱟᱜ ᱛᱮᱦᱮᱧ? ᱟᱹᱰᱤ ᱤᱭᱟᱹ ᱜᱮᱭᱟ᱾ ᱮᱥᱮᱞ ᱜᱮᱯᱮ ᱧᱮᱞᱚᱜ ᱠᱟᱱᱟ ᱛᱮᱦᱮᱧ᱾ ᱛᱚ, ᱥᱟᱜᱮᱱ᱾ ᱥᱟᱜᱮᱱ᱾ ᱮᱭ, ᱪᱟᱞᱟᱣ ᱞᱮᱱᱟᱢ? ᱵᱟ᱾ ᱪᱟᱞᱟᱜ ᱢᱮ᱾ ᱯᱷᱟᱥᱴ ᱨᱮᱧ ᱪᱟᱞᱟᱣ ᱠᱟᱱᱟ᱾ ᱡᱚᱢ ᱠᱟᱫᱟ? ᱵᱟᱭ ᱪᱟᱞᱟᱣ᱾ ᱡᱚᱢ ᱠᱟᱛᱮ ᱦᱮᱡ ᱠᱟᱱᱟᱹᱧ᱾ ᱟᱫᱚ ᱚᱱᱟ ᱨᱮᱱᱟᱜ ᱟᱫᱚᱛ ᱵᱟᱹᱱᱩᱜᱼᱟ, ᱵᱷᱟᱜᱮ ᱵᱷᱚᱫᱨᱚ ᱛᱮ ᱡᱚᱢ ᱨᱮᱱᱟᱜ ᱫᱚ ᱵᱟᱢ ᱵᱩᱡᱽ ᱫᱟᱲᱮᱭᱟᱜ ᱠᱟᱱᱟ᱾ ᱫᱩ ᱡᱤᱨᱤ᱾ ᱫᱩᱥᱮ ᱪᱟᱞᱟᱣ ᱢᱮᱥᱮ᱾ ᱞᱟᱭᱤᱴ ᱫᱚ ᱚᱱᱛᱮ ᱠᱷᱚᱡ ᱫᱚ ᱵᱟᱝ ᱡᱤᱨᱤ᱾ ᱤᱥ, ᱩᱱᱤ ᱠᱷᱚᱡᱚᱜ ᱠᱟᱱᱟᱭ᱾ ᱢᱤᱫ ᱦᱚᱲ ᱠᱷᱚᱡᱚᱜ ᱠᱟᱱᱟᱭ ᱚᱱᱟᱜᱮ᱾ ᱩᱱᱤ ᱫᱚ ᱞᱟᱹᱭ ᱞᱟᱹᱭ ᱛᱮᱭ ᱡᱚᱢᱟ, ᱫᱚᱢᱮ ᱪᱟᱴᱚᱜ ᱜᱮ ᱛᱟᱞᱮᱭᱟ᱾ ᱴᱷᱤᱠ, ᱴᱷᱤᱠ, ᱴᱷᱤᱠ᱾ ᱵᱟᱝ, ᱴᱷᱤᱠ ᱜᱮᱭᱟ, ᱴᱷᱤᱠ ᱜᱮᱭᱟ, ᱢᱟ᱾ ᱢᱟ, ᱴᱷᱤᱠ ᱜᱮᱭᱟ᱾ ᱯᱩᱨᱟᱹ ᱡᱚᱢ ᱢᱮ᱾ ᱵᱟᱝ ᱦᱟᱞᱟᱝ ᱫᱟᱲᱮᱭᱟᱜ ᱠᱟᱱᱟ ᱛᱚ ᱟᱡ᱾ ᱵᱟᱦᱟ ᱫᱚ ᱦᱚᱪᱚ ᱠᱮᱫ ᱜᱮ᱾ Wow, wow, wow. ᱮ, ᱵᱟᱭ ᱧᱟᱢ ᱦᱚᱪᱚ ᱫᱟ᱾ ᱵᱟᱥ᱾ ᱵᱟᱭ ᱧᱟᱢ ᱦᱚᱪᱚ ᱫᱟ᱾ ᱢᱮᱠᱟᱯ ᱠᱟᱭ ᱠᱟᱱᱟᱭ᱾ ᱡᱩᱫᱤ ᱯᱮ ᱢᱮᱠᱟᱯ ᱮᱭᱟ ᱵᱟ ᱵᱷᱟᱹᱜᱤ ᱛᱮ, ᱵᱟᱵᱟᱨᱮ, ᱢᱮᱫ ᱛᱮ ᱵᱟᱵᱟᱨᱮ᱾ ᱯᱮ ᱵᱚᱱᱫᱚ ᱦᱚᱪᱚᱭᱟ, ᱦᱮᱸ? ᱫᱤᱭᱮ ᱯᱮ ᱡᱟᱦᱟᱸ ᱛᱤᱱᱟᱹᱜ ᱯᱮ ᱛᱷᱚᱯᱲᱟ ᱪᱟᱞᱟᱜ ᱠᱟᱱᱟ᱾ ᱴᱷᱤᱠ ᱜᱮᱭᱟ? ᱦᱮᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱮᱠᱫᱚᱢ᱾ ᱫᱟᱲᱮᱭᱟᱜ ᱠᱟᱱᱟᱢ ᱥᱮ? ঠাকুমাকে দে রে, ঠাকুমা তাকিয়ে আছে ওদিকে। ᱱᱚᱜᱼᱚᱭ, ᱱᱚᱜᱼᱚᱭ᱾ ᱟᱨᱮ ᱠᱮᱢᱨᱟ ᱤᱭᱟᱹ ᱫᱚ᱾ ᱟᱨᱮ ᱛᱷᱟᱯᱲᱟ ᱜᱮ, ᱱᱚᱣᱟ ᱜᱮ᱾ ᱧᱮᱞ ᱫᱟ, ᱮᱠᱮᱱ ᱠᱨᱤᱢ ᱪᱤᱠᱟᱭᱱᱟ? ᱮᱠᱮᱱ ᱠᱨᱤᱢ ᱪᱤᱠᱟᱭᱱᱟ, ᱧᱮᱞ ᱫᱟ? ᱤᱭᱟᱹᱜ ᱠᱟᱱᱟ ᱫᱚ᱾ ᱫᱷᱤᱨᱤ ᱟᱢ ᱫᱚ, ᱳ ᱵᱟᱵᱟ, ᱟᱞᱟᱝ ᱫᱚ, ᱟᱞᱟᱝ ᱠᱟᱱᱟ᱾ ᱦᱳᱭ ᱠᱟᱱᱟ, ᱦᱳᱭ ᱠᱟᱱᱟ᱾ ᱮᱠᱫᱚᱢ᱾ ᱵᱟᱹᱧ ᱟᱹᱜᱩ ᱠᱮᱫᱟ᱾ ᱫᱟᱜ ᱫᱟᱜ ᱛᱮᱜᱮᱧ ᱦᱮᱡ ᱮᱱᱟ᱾ ᱦᱤᱡᱩᱜ ᱢᱮᱭᱟ᱾ ᱮᱭ, ᱚᱠᱚᱭ ᱟᱨᱚ ᱵᱟᱹᱠᱤ ᱢᱮᱱᱟᱜ ᱠᱚᱣᱟ? ᱤᱧ᱾ ᱩᱱᱤ ᱫᱟᱫᱟ ᱵᱟᱹᱠᱤ ᱢᱮᱱᱟᱜ ᱠᱚᱣᱟ? ᱚ, ᱵᱟᱝ, ᱤᱧ ᱵᱟᱹᱱᱩᱧᱟ᱾ ᱡᱚᱢ ᱠᱤᱫᱟᱹᱧ᱾ ᱮ ᱢᱟ, ᱢᱟ᱾ ᱚᱠᱚᱭ ᱠᱚ ᱵᱟᱹᱠᱤ ᱢᱮᱱᱟᱜ ᱯᱮ ᱠᱷᱟᱱ? ᱡᱚᱢ ᱠᱮᱫᱟᱧ ᱤᱧ ᱫᱚ ᱢᱟ᱾ ᱢᱟ᱾ ᱦᱩᱭ ᱠᱟᱱᱟ? ᱦᱮᱸ᱾ ᱟᱨ ᱛᱤᱥ ᱨᱮᱱᱟᱜ? ᱦᱩᱭᱱᱟ᱾ ᱢᱟ, ᱤᱭᱟᱹ᱾ ᱜᱮᱯ, ᱜᱮᱯ, ᱜᱮᱯ᱾ Happy birthday. Happy birthday. ᱵᱚᱱᱫᱷᱩ ᱠᱚᱲᱟ ᱱᱤᱭᱮ ᱪᱮᱫ ᱯᱮ ᱢᱮᱱᱫᱟ? ᱞᱟᱹᱭ ᱯᱮ᱾ ᱦᱮᱯᱤ ᱵᱟᱨᱛᱷᱰᱮ ᱛᱤᱦᱤᱧ ᱫᱚ᱾ Happy birthday. Happy birthday. ᱤᱭᱟᱹ ᱛᱟᱹᱞᱤᱧ᱾ ᱦᱮᱸ᱾ Birthday, happy birthday, happy birthday, happy birthday. ᱫᱳᱥᱛᱳ, ᱫᱳᱥᱛᱳ᱾ ᱵᱷᱟᱜᱮ ᱜᱮ ᱛᱟᱢᱟ, ᱚᱱᱟ ᱢᱩᱪᱷᱟᱹᱣ ᱪᱟᱵᱟ ᱠᱮᱫ ᱛᱟᱢᱟ᱾ ᱢᱩᱪᱷᱟᱹᱣ ᱪᱟᱵᱟ ᱠᱮᱫ ᱛᱤᱧ, ᱛᱤᱱᱟᱹᱜ ᱢᱚᱡᱽ ᱥᱟᱯᱷᱟ ᱥᱟᱯᱷᱟ ᱠᱮᱫ ᱛᱤᱧ, ᱞᱟᱹᱭ ᱢᱮᱥᱮ᱾ ᱦᱮᱸ, ᱟᱭᱢᱟ ᱜᱮ ᱴᱷᱤᱠ ᱜᱮ ᱧᱮᱞᱚᱜ ᱠᱟᱱᱟ ᱱᱤᱛᱚᱝ ᱫᱚ᱾ ᱴᱷᱤᱠ ᱧᱮᱞᱚᱜ ᱠᱟᱱᱟ ᱥᱮ? ᱥᱟᱯᱷᱟ ᱧᱚᱜ ᱮᱱᱟ, ᱤᱭᱟᱹ ᱜᱮ, ᱢᱮᱠᱟᱯ ᱮᱥᱮᱞ ᱧᱚᱜ ᱮᱱᱟ᱾ ᱤᱭᱟᱹ᱾ ᱨᱟᱱᱩ ᱢᱚᱱᱰᱚᱞ ᱞᱮᱠᱟᱢ ᱧᱮᱞᱚᱜ ᱠᱟᱱᱟ᱾ ᱛᱤ ᱧᱮᱞ ᱛᱟᱢ᱾ ᱤᱧᱟᱹᱜ ᱦᱚᱸᱜᱼᱚᱭ ᱱᱤᱝᱠᱟᱹ, ᱦᱚᱸᱜᱼᱚᱭ ᱱᱤᱝᱠᱟᱹ ᱦᱩᱭᱩᱜ ᱛᱟᱢᱟ, ᱜᱮᱫᱮᱜ ᱟᱢ ᱥᱮ? ᱤᱧ ᱫᱚ ᱵᱟᱹᱧ ᱚᱱᱠᱟᱭᱟ ᱫᱩ᱾ ᱵᱟᱵᱟ ᱞᱳ᱾ ᱤᱧ ᱥᱚᱵ ᱥᱚᱢᱚᱭ ᱟᱢ ᱪᱮᱫᱟᱜ ᱤᱧ ᱯᱷᱚᱞᱳ ᱢᱮᱭᱟ? ᱦᱮᱸ, ᱢᱟ, ᱢᱟ, ᱯᱤᱥ ᱢᱮ, ᱱᱚᱝᱠᱟ ᱛᱮ ᱯᱤᱥ ᱢᱮ᱾ ᱥᱚᱢᱟᱱ ᱜᱮᱛᱟᱢᱟ ᱟᱢᱟᱜ ᱟᱝᱨᱚᱵ᱾ ᱥᱟᱹᱜᱩᱱ, ᱟᱢ ᱫᱚ? ᱪᱤᱠᱟᱹᱭᱮᱱᱟ? ᱥᱟᱨᱮᱡᱚᱜ ᱠᱷᱟᱱ ᱫᱚ ᱴᱷᱤᱠ ᱜᱮᱭᱟ, ᱤᱧ ᱫᱚ ᱠᱚᱢ ᱯᱟᱲᱟᱜ ᱠᱟᱱᱟ᱾ ᱵᱟᱠᱚ ᱤᱢᱟᱹᱧᱟ ᱡᱚᱢᱟᱜ᱾ ᱵᱟᱝ, ᱵᱟᱵᱚᱱ ᱠᱚᱢᱟ᱾ ᱮ, ᱱᱤᱭᱟᱹ ᱫᱷᱟᱨᱮ ᱥᱮ ᱥᱩᱠᱞᱟᱞ, ᱱᱚᱛᱮ ᱯᱮ, ᱱᱚᱛᱮ ᱯᱮ᱾ ᱟᱞᱮ ᱨᱮᱱ ᱜᱤᱫᱽᱨᱟᱹ ᱠᱟᱜᱚᱡᱽ ᱠᱚ ᱡᱚᱢᱟ᱾ ᱤᱧ ᱞᱟᱹᱭᱫᱟᱹᱧ ᱠᱟᱜᱚᱡᱽ ᱠᱚ ᱡᱚᱢᱟ᱾ ᱛᱤᱱᱟᱹᱜ ᱦᱚᱲ ᱪᱚ ᱚᱱᱟ ᱞᱟᱛᱟᱨ ᱨᱮᱱᱟᱜ ᱯᱞᱮᱴ ᱠᱚ ᱴᱟᱨᱜᱮᱴ ᱟᱠᱟᱫᱟ, ᱵᱟᱢ ᱵᱩᱡᱽ ᱫᱟᱲᱮᱭᱟᱜ ᱠᱟᱱᱟ᱾ ᱮ, ᱥᱟᱹᱜᱩᱱ᱾ ᱦᱩᱭᱩᱜᱼᱟ ᱡᱟᱹᱱᱤᱡ ᱠᱷᱟᱱ᱾ ᱟᱪᱪᱷᱟ, ᱦᱟᱯᱮᱭᱟ᱾ ᱤᱧᱟᱹᱜ ᱯᱞᱮᱴ ᱠᱟᱱᱟ᱾ ᱢᱟᱢᱟ, ᱮᱢᱟ, ᱮᱢᱟ ᱠᱚ᱾ ᱟᱢ ᱫᱚ ᱮᱢᱟ ᱠᱚ ᱢᱮᱥᱮ ᱩᱱᱠᱩ ᱞᱟᱦᱟ᱾ ᱵᱟᱝ, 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 ᱟᱯᱮ ᱜᱮ ᱡᱚᱢ ᱯᱮ, ᱟᱞᱮ ᱫᱚ ᱢᱮᱱᱟᱜ ᱞᱮᱭᱟ᱾ ᱟᱛᱟᱝ ᱢᱮ, ᱟᱛᱟᱝ ᱢᱮ, ᱩᱱᱟᱹᱜ ᱫᱚ ᱵᱟᱝ ᱤᱭᱟᱹ ᱥᱚᱠᱛᱚ ᱞᱟᱜᱟᱣ ᱢᱮᱭᱟ᱾ ᱦᱟᱹᱴᱤᱧ ᱩᱛᱟᱹᱨ ᱦᱩᱭ ᱠᱟᱱᱟ᱾ ᱯᱟᱹᱣᱨᱟᱹ ᱧᱩ ᱠᱟᱛᱮ ᱚᱠᱟ ᱠᱚᱨᱮᱢ ᱜᱤᱛᱤᱡ ᱵᱟᱲᱟᱭᱟ? ᱟᱭᱟ ᱥᱟᱹᱜᱩᱱ᱾ ᱩᱱᱟᱹᱜ ᱢᱚᱡᱽ ᱢᱚᱡᱽ ᱰᱟᱭᱞᱚᱜ ᱚᱠᱟᱨᱮ ᱛᱟᱦᱮᱱ ᱛᱟᱠᱚᱣᱟ? ᱵᱟᱭ ᱮᱢᱟ ᱯᱮᱭᱟ ᱚᱠᱚᱭ ᱦᱚᱸ ᱫᱩ᱾ ᱟᱡ ᱛᱚ ᱡᱩᱱᱩ᱾ ᱟᱹᱠᱤᱱ ᱠᱤᱱ ᱮᱯᱮᱥᱮᱱᱚᱜ ᱠᱟᱱᱟ ᱠᱤᱱ᱾ ᱜᱟᱹᱰᱤ ᱜᱷᱚᱲᱟ ᱟᱞᱚᱯᱮ ᱧᱩᱨᱟ᱾ ᱚᱱᱟ ᱫᱚ ᱟᱭᱟᱜ ᱫᱟᱭᱤᱛᱛᱚ, ᱡᱟᱦᱟᱸᱭ ᱜᱟᱹᱰᱤ᱾ ᱦᱮᱸ ᱵᱟᱵᱟ, ᱦᱮᱸ, ᱥᱩᱠᱞᱟᱞ᱾ ᱤᱧ ᱜᱮ ᱡᱚᱛᱚ ᱦᱚᱲᱟᱜ ᱧᱩ ᱞᱟᱜᱟᱣ ᱤᱧᱟ ᱥᱮ ᱛᱟᱦᱞᱮ ᱪᱮᱫ? ᱧᱩᱨ ᱯᱮ, ᱧᱩᱨ ᱯᱮ᱾ ᱡᱚᱫᱟᱜ ᱠᱚ ᱵᱚᱨᱚᱝ ᱪᱚ᱾ ᱟᱢ ᱞᱟᱹᱜᱤᱫ ᱜᱮ᱾ ᱦᱮᱯᱤ ᱵᱟᱨᱛᱷᱰᱮ ᱠᱟᱜ ᱜᱮ᱾ ᱟᱪᱪᱷᱟ, ᱱᱚᱣᱟ ᱫᱚ ᱟᱞᱚᱢ ᱥᱟᱵ᱾ ᱮ ᱥᱟᱜᱮᱱ, ᱦᱟᱭ ᱛᱮ, ᱥᱟᱵ ᱢᱮ᱾ ᱟᱪᱪᱷᱟ, ᱦᱩᱭᱩᱜᱼᱟ ᱵᱚᱱ? ᱫᱟᱜ ᱫᱚ ᱵᱟᱯᱮ ᱟᱹᱜᱩ ᱠᱟᱫᱟ? ᱟᱞᱮ ᱚᱠᱟ ᱠᱷᱚᱱᱟᱜ ᱞᱮ ᱦᱤᱡᱩᱜ ᱠᱟᱱᱟ, ᱚᱱᱟ ᱛᱤᱱ ᱨᱮᱞᱮ ᱩᱰᱩᱠ ᱠᱟᱱᱟ ᱟᱞᱮ, ᱵᱟᱲᱟᱭᱟᱢ? ᱟᱪᱪᱷᱟ, ᱚᱠᱚᱭ ᱠᱚ ᱟᱹᱣᱨᱤ? ᱢᱮᱥ ᱧᱮᱞ ᱞᱮ ᱪᱟᱞᱟᱣ ᱞᱮᱱᱟ᱾ ᱯᱞᱮᱴ ᱫᱟ᱾ ᱚ, ᱵᱟᱝ᱾ ᱦᱟᱯᱮ, ᱟᱹᱰᱤ ᱫᱚ ᱵᱟᱵᱟ᱾ ᱢᱮᱥ ᱫᱚ ᱪᱮᱫ ᱠᱟᱛᱮ? ᱯᱞᱮᱴ ᱫᱚ ᱤᱧ ᱵᱟᱰᱟᱭ ᱤᱧ, ᱦᱟᱯᱮ, ᱦᱟᱯᱮ᱾ ᱚ ᱢᱟ, ᱟᱢ ᱫᱟᱠᱟ ᱠᱚ ᱵᱟᱝ ᱤᱥᱤᱱᱟᱢ ᱦᱩᱭᱩᱜᱼᱟ? ᱞᱟᱦᱟ ᱚᱱᱟ ᱡᱚᱢ ᱢᱮ᱾ ᱡᱚᱢ ᱢᱮ, ᱡᱚᱢ ᱢᱮ, ᱡᱚᱢ ᱢᱮ᱾ ᱤᱧ ᱫᱚ ᱟᱢᱟᱜ ᱵᱩᱫᱷᱤᱧ ᱵᱩᱡᱽ, ᱤᱧ ᱫᱚ ᱟᱢᱟᱜ ᱵᱩᱫᱷᱤᱧ ᱵᱩᱡᱽ ᱫᱟᱲᱮᱭᱟᱜ ᱠᱟᱱᱟ᱾ ᱟᱵᱟᱨ ᱱᱤᱭᱟᱹ ᱡᱚᱛᱚ ᱠᱚ ᱵᱟᱜᱟᱣ ᱫᱟ ᱱᱤᱭᱟᱹ ᱢᱩᱪᱟᱹᱫ ᱨᱮ᱾ ᱡᱚᱢ ᱢᱮ᱾ ᱛᱤᱥ ᱵᱟᱞᱟᱝ ᱠᱩᱠᱤ, ᱮᱢᱟ ᱠᱚᱢ, ᱮᱢ ᱜᱚᱫ ᱠᱚᱢ᱾ ᱮᱢ ᱜᱚᱫ ᱠᱚᱢ, ᱮᱢ ᱜᱚᱫ ᱠᱚᱢ, ᱮᱢᱟ ᱠᱚᱢ, ᱮᱢᱟ ᱠᱚᱢ, ᱮᱢᱟ ᱠᱚᱢ᱾ ᱵᱟᱭ ᱠᱮᱫᱟᱢ? ᱡᱚᱢ ᱠᱮᱫᱟᱹᱧ᱾ ᱱᱚᱣᱟ ᱫᱚ ᱵᱟᱹᱲᱛᱤᱭᱟ᱾ ᱮᱢᱟ, ᱮᱢᱟ᱾ ᱤᱧ ᱪᱮᱫ ᱵᱟᱹᱧ ᱡᱚᱢ ᱠᱮᱫᱟ ᱢᱮᱱᱛᱮ᱾ ᱠᱷᱟ ᱛᱩᱭ᱾ ᱵᱮᱥᱛᱚ ᱧᱚᱜ ᱜᱤᱭᱟᱹᱧ, ᱞᱟᱥᱴ ᱨᱮ᱾ ᱵᱮᱥᱛᱚ ᱧᱚᱜ ᱜᱤᱭᱟᱹᱧ, ᱞᱟᱥᱴ ᱨᱮᱧ ᱡᱚᱢ ᱮᱫᱟ᱾ ᱮ, ᱮᱢᱟ ᱠᱚᱢ ᱞᱟᱝ ᱛᱚ ᱡᱚᱛᱚ ᱦᱚᱲ᱾ ᱤᱧ ᱫᱚ ᱪᱤᱠᱟᱹᱛᱮ ᱮᱢᱟ ᱠᱚᱣᱟ? ᱫᱮᱱ, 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 ᱫᱮᱱ᱾ ᱚᱱᱮ ᱤᱭᱟᱹ ᱜᱮᱛᱚ᱾ ᱱᱤᱭᱟᱹ ᱫᱚ ᱠᱚᱵᱨᱟ ᱵᱮᱱᱟᱣ ᱠᱟᱱᱟ, ᱩᱱᱠᱩ ᱤᱭᱟᱹ ᱣᱟᱞᱟ, ᱩᱱᱠᱩ ᱢᱤᱞᱤᱴᱟᱨᱤ, ᱟᱨᱢᱤ᱾ ᱚᱱᱠᱟ ᱠᱟᱛᱮ, ᱚᱱᱠᱟ ᱠᱟᱛᱮ, ᱵᱮᱥ ᱠᱟᱛᱮᱧ ᱢᱮᱭᱟ ᱢᱮᱭᱟ᱾ ᱟᱫᱚ ᱢᱮ ᱭᱟ, ᱤᱭᱟᱹ ᱠᱟᱛᱟᱭ ᱢᱮ᱾ ᱪᱮᱠᱤᱝ ᱠᱮᱫ ᱞᱮ, ᱪᱮᱠ ᱟᱞᱚᱢ ᱤᱭᱟᱹ᱾ ᱟᱞᱚᱢ, ᱟᱞᱚᱢ ᱨᱚᱲᱟ᱾ ᱮ, ᱮᱢᱟ ᱠᱚᱢ, ᱮᱢᱟ ᱠᱚᱢ᱾ ᱥᱮᱴᱟ ᱵᱚᱲᱟ ᱠᱚᱛᱷᱟ ᱱᱟᱭ᱾ ᱚᱠᱚᱭ ᱵᱟᱠᱚ ᱧᱟᱢ ᱠᱟᱜ? ᱞᱮᱴ ᱜᱮᱢ ᱦᱮᱡ ᱠᱟᱱᱟ ᱛᱟᱦᱞᱮ᱾ ᱮ, ᱟᱢ ᱟᱨᱚᱢ ᱡᱩᱛ ᱠᱟᱹᱧ ᱞᱮᱠᱟᱧ ᱟᱹᱭᱠᱟᱹᱣ ᱮᱫᱟ᱾ ᱞᱤᱯᱤᱥᱴᱤᱠ ᱞᱟᱜᱟᱣ ᱢᱮ᱾ ᱞᱤᱯᱤᱥᱴᱤᱠ ᱠᱟᱱ ᱠᱟᱱᱟᱭ ᱱᱩᱭ, ᱟᱵᱟᱨ ᱡᱚᱢ ᱡᱟᱣᱨᱟ ᱮᱫᱟ ᱱᱩᱭ᱾ ᱳ, ᱪᱟ ᱡᱷᱟᱢᱮᱞᱟ᱾ ᱚᱱᱟᱴᱟᱜ ᱢᱮᱫ ᱴᱷᱤᱠ ᱠᱟᱛᱮᱧ ᱢᱮᱱᱟ᱾ ᱫᱮ, ᱫᱮ, ᱵᱟᱹᱧ ᱧᱟᱢ ᱠᱟᱫᱟ᱾ ᱮ, ᱦᱟᱯᱮ, ᱡᱚᱛᱚ ᱦᱚᱲ ᱮᱢᱟ ᱠᱚ ᱦᱩᱭᱩᱜᱼᱟ, ᱦᱟᱯᱮ᱾ ᱩᱱᱠᱩ ᱢᱟ ᱫᱚᱢᱮ ᱠᱚ ᱪᱟᱢᱟᱲ ᱜᱮᱛᱟ ᱵᱚᱱᱟ᱾ Happy birthday. ᱩᱱᱤ ᱥᱟᱵ ᱧᱟᱢ ᱠᱟᱫᱮᱭᱟ, ᱟᱡ ᱛᱮᱜᱮ ᱡᱚᱛᱚ ᱡᱚᱢ ᱪᱟᱵᱟᱣ ᱠᱟᱫᱟ ᱩᱱᱤ᱾ ᱮ, ᱥᱟᱢᱩᱞ ᱮᱢᱟᱭ ᱢᱮ᱾ ᱟᱪᱪᱷᱟ᱾ ᱚᱱᱟᱴᱟᱜ ᱮᱢᱟᱭ ᱢᱮ᱾ ᱫᱮᱱ ᱵᱷᱟᱜᱽ ᱫᱮᱱ ᱛᱷᱚᱲᱟ᱾ ᱭᱟ, ᱵᱷᱟᱜᱽ ᱜᱮ ᱵᱟᱹᱱᱩᱜᱼᱟ ᱭᱟ᱾ ᱟᱨ ᱡᱟᱦᱟᱱᱟᱜ ᱞᱟᱹᱭᱟᱜ ᱢᱮᱱᱟᱜ ᱠᱟᱱ ᱛᱟᱢᱟ? ᱵᱟᱹᱧ ᱞᱟᱹᱭᱟ᱾ बंद करो यार। ᱢᱟ, ᱪᱮᱫ ᱞᱮᱠᱟᱢ ᱟᱹᱭᱠᱟᱹᱣ ᱫᱟ? ᱪᱮᱫ ᱞᱮᱠᱟᱢ ᱟᱹᱭᱠᱟᱹᱣ ᱫᱟ? ᱢᱚᱡᱽ ᱜᱤᱧ ᱟᱹᱭᱠᱟᱹᱣ ᱫᱟ᱾ ᱛᱮᱦᱮᱧ ᱵᱟᱨᱛᱷᱰᱮ ᱞᱮ ᱢᱟᱱᱟᱣ ᱠᱮᱫ ᱛᱤᱧᱟᱹ᱾ ᱟᱪᱪᱷᱟ᱾ ᱟᱹᱰᱤ ᱨᱟᱹᱥᱠᱟᱹ ᱜᱮ᱾ ᱟᱨ ᱤᱧ ᱪᱮᱫ ᱠᱚ ᱢᱮᱠᱟᱯᱤᱧ ᱠᱟᱱᱟ? ᱵᱟᱹᱧ ᱵᱷᱟᱵᱤ ᱞᱮᱱᱟ ᱡᱮ ᱱᱚᱝᱠᱟ ᱯᱞᱮᱱ ᱦᱩᱭ ᱠᱟᱱᱟ ᱢᱮᱱᱛᱮ᱾ ᱟᱫᱚ thank you, ᱟᱹᱵᱤᱱ ᱯᱞᱮᱱ ᱠᱟᱜ ᱵᱚᱞᱮ᱾ ᱪᱚᱞᱚ, thank you. ᱵᱟᱹᱧ ᱢᱚᱱᱮ ᱞᱮᱫᱟ ᱡᱮ ᱟᱪᱪᱷᱟ᱾ ᱟᱢ ᱜᱮ ᱨᱚᱲ ᱛᱤᱧ᱾ ᱟᱢ ᱜᱮ ᱨᱚᱲ ᱢᱮ᱾ ᱨᱚᱲ ᱢᱮ, ᱵᱟᱝ ᱪᱤᱠᱟᱹᱜᱼᱟ᱾ ᱱᱚᱨᱢᱟᱞ ᱨᱚᱲ ᱢᱮ, ᱵᱟᱝ ᱪᱤᱠᱟᱹᱜᱼᱟ᱾ ᱵᱟᱛ ᱜᱮ ᱵᱟᱝ ᱪᱟᱞᱟᱜᱼᱟ᱾ ᱯᱷᱟᱥᱴ ᱴᱟᱭᱤᱢ ᱨᱚᱲ ᱢᱮ, ᱵᱟᱹᱞᱤ ᱵᱟᱲᱟᱭ᱾ ᱯᱷᱟᱥᱴ ᱴᱟᱭᱤᱢ ᱱᱩᱭ ᱫᱟᱫᱟ ᱥᱟᱞᱟᱜ ᱧᱟᱯᱟᱢ ᱠᱟᱱᱟ, ᱧᱩᱛᱩᱢ ᱫᱚ ᱵᱟᱹᱧ ᱵᱟᱲᱟᱭᱟ᱾ ᱯᱷᱟᱥᱴ ᱴᱟᱭᱤᱢ ᱱᱩᱭ ᱧᱮᱞ ᱠᱮᱫᱮᱭᱟ᱾ ᱱᱩᱭ ᱟᱵᱟᱨ ᱰᱚᱜᱚᱨ ᱴᱩᱰᱩ ᱨᱮᱱ ᱵᱚᱭᱦᱟ ᱠᱩᱲᱤ ᱠᱟᱱᱟᱭ᱾ ᱟᱨ ᱛᱮᱦᱮᱧ ᱫᱚ ᱥᱟᱸᱜᱟᱛ ᱠᱚᱲᱟ ᱵᱟᱨᱛᱷᱰᱮ ᱛᱟᱦᱮᱸ ᱠᱟᱱᱟ, ᱦᱮᱡ ᱮᱱᱟᱞᱮ, ᱯᱟᱹᱦᱤᱞ ᱵᱟᱨ ᱞᱮ ᱧᱟᱯᱟᱢ ᱮᱱᱟ᱾ ᱥᱟᱸᱜᱟᱛ ᱠᱚᱲᱟ ᱪᱮᱫ ᱚᱱᱟ ᱥᱟᱹᱜᱩᱱ ᱡᱟᱱᱟᱢ ᱢᱟᱦᱟ᱾ ᱦᱮᱸ, ᱡᱟᱦᱟᱸᱭ ᱵᱤᱥᱱᱩ ᱟᱨᱠᱤ, ᱩᱱᱤ ᱫᱚ ᱟᱨ ᱱᱩᱭᱟᱜ ᱪᱮᱱᱮᱞ ᱥᱟᱵᱥᱠᱨᱟᱭᱤᱵ ᱛᱟᱭ᱾ ᱯᱞᱤᱡ᱾ ᱛᱚ ᱜᱟᱛᱮ ᱠᱚ, ᱦᱚᱸᱜᱼᱚᱭ ᱦᱮᱸ, ᱱᱤᱛᱚᱜ ᱵᱷᱟᱜᱮᱢ ᱧᱮᱞᱚᱜ ᱠᱟᱱᱟ᱾ ᱛᱚ ᱜᱟᱛᱮ ᱠᱚ, ᱡᱚᱛᱚᱴᱩᱠᱩ ᱵᱟᱨᱛᱷᱰᱮ ᱢᱟᱱᱟᱣ ᱨᱮᱱᱟᱜ ᱢᱟᱱᱟᱣ ᱠᱟᱛᱮ ᱞᱮ ᱨᱩᱣᱟᱹᱲ ᱦᱮᱡ ᱠᱟᱱᱟᱞᱮ᱾ ᱟᱨ ᱱᱚᱜᱼᱚᱭ ᱯᱮ ᱧᱮᱞ ᱫᱟᱲᱮᱭᱟᱞᱮ ᱠᱟᱱ ᱜᱮᱭᱟ, ᱮᱜᱽᱨᱳᱞ ᱤᱧ ᱡᱚᱢ ᱚᱨᱫᱷᱮᱠ ᱠᱟᱫᱟ᱾ ᱱᱚᱣᱟ ᱛᱟᱦᱞᱮ ᱡᱤᱨᱤ ᱦᱤᱨᱤ ᱞᱩᱠ ᱞᱩᱠ ᱧᱩᱛ ᱜᱮ ᱧᱮᱞᱚᱜ ᱠᱟᱱᱟ᱾ ᱞᱟᱭᱤᱴ ᱵᱟᱹᱱᱩᱜᱼᱟ, ᱢᱤᱫᱴᱮᱱ ᱜᱮᱭᱟ ᱱᱚᱣᱟ ᱨᱩᱢ ᱨᱮ ᱞᱟᱭᱤᱴ᱾ ᱛᱚ ᱴᱷᱤᱠ ᱜᱮᱭᱟ, ᱤᱧ ᱡᱚᱢ ᱞᱮᱜᱮ᱾ ᱟᱹᱰᱤᱜᱟᱱ ᱠᱮᱠ ᱞᱮ ᱡᱚᱢ ᱠᱟᱫᱟ, ᱩᱱᱟᱹᱜ ᱨᱮᱸᱜᱮᱡ ᱫᱚ ᱵᱟᱝ ᱨᱮᱸᱜᱮᱡ ᱠᱟᱱᱟ, ᱚᱱᱟ ᱮᱜᱽᱨᱳᱞ ᱞᱮ ᱡᱚᱢ ᱮᱫᱟ᱾ ᱤᱱᱟᱹ ᱠᱷᱟᱱ ᱜᱮ ᱴᱷᱤᱠᱚᱜ ᱟᱹᱧ ᱦᱟᱸᱜ᱾ ᱟᱫᱚ ᱦᱚᱭᱛᱳ ᱛᱮᱦᱮᱧ ᱧᱤᱫᱟᱹ ᱫᱚ ᱵᱟᱹᱧ ᱡᱚᱢᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱟᱨ ᱡᱩᱫᱤ ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱟᱱᱟ, ᱛᱚ ᱞᱟᱭᱤᱠ, ᱠᱚᱢᱮᱱᱴ ᱢᱟᱧ ᱟᱥᱚᱜ ᱜᱮ᱾ ᱟᱨ ᱴᱷᱤᱠ ᱜᱮᱭᱟ ᱛᱚᱵᱮ, ᱟᱨ ᱡᱚᱛᱚ ᱦᱚᱲ ᱢᱩᱪᱟᱹᱫ ᱨᱮ ᱡᱚᱛᱚ ᱡᱚᱦᱟᱨ᱾